ᱫᱮᱞᱟ ᱵᱚᱱ ᱟᱸᱡᱚᱢ ᱠᱟᱜ ᱞᱮᱜᱮ, ᱪᱮᱫᱟᱜ ᱡᱮᱜᱮᱛ ᱡᱟᱠᱟᱛ ᱟᱹᱫᱤᱵᱟᱹᱥᱤ ᱢᱟᱦᱟ ᱥᱮ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱵᱟᱛᱟᱣ ᱥᱮ ᱯᱟᱞᱟᱣ ᱦᱩᱭᱩᱜᱼᱟ᱾ ᱫᱷᱟᱹᱨᱛᱤ ᱡᱟᱠᱟᱛ ᱨᱮ 207ᱴᱤ ᱫᱤᱥᱚᱢ ᱢᱩᱫᱽᱨᱮ ᱮᱢᱟᱱ ᱮᱢᱟᱱ ᱡᱟᱹᱛᱤᱭᱟᱱ ᱯᱨᱟᱭ 55 ᱠᱳᱴᱤ ᱟᱹᱫᱤᱵᱟᱹᱥᱤ ᱢᱮᱱᱟᱜ ᱠᱚᱣᱟ᱾ ᱫᱷᱟᱹᱨᱛᱤ ᱡᱟᱠᱟᱛ ᱨᱮ 90ᱴᱤ ᱫᱤᱥᱚᱢ ᱨᱮ ᱟᱹᱫᱤᱵᱟᱹᱥᱤ ᱠᱚᱫᱚ ᱠᱚ ᱥᱟᱸᱜᱮᱭᱟ᱾ ᱫᱷᱟᱹᱨᱛᱤ ᱡᱟᱠᱟᱛ ᱨᱮᱱ ᱟᱹᱫᱤᱵᱟᱹᱥᱤ ᱠᱚᱣᱟᱜ 7000 ᱵᱷᱟᱥᱟ ᱥᱮ ᱯᱟᱹᱨᱥᱤ ᱢᱮᱱᱟᱜ ᱛᱟᱠᱚᱣᱟ ᱟᱨ ᱩᱱᱠᱩᱣᱟᱜ ᱟᱞᱟᱜᱽ ᱟᱞᱟᱜᱽ 5000 ᱥᱚᱝᱥᱠᱨᱤᱛᱤ ᱥᱮ ᱞᱟᱭᱼᱞᱟᱠᱪᱟᱨ ᱢᱮᱱᱟᱜ ᱛᱟᱠᱚᱣᱟ᱾ ᱵᱷᱟᱨᱚᱛ ᱫᱤᱥᱚᱢ ᱨᱮ ᱯᱨᱟᱭ 10 ᱠᱳᱴᱤ 40 ᱞᱚᱠᱷᱚ ᱟᱹᱫᱤᱵᱟᱹᱥᱤ ᱢᱮᱱᱟᱜ ᱠᱚᱣᱟ᱾ ᱯᱚᱥᱪᱤᱢ ᱵᱟᱝᱞᱟ ᱨᱮ 40ᱴᱤ ᱟᱹᱫᱤᱵᱟᱹᱥᱤ ᱡᱚᱱᱚᱜᱳᱥᱴᱷᱤ ᱨᱮᱱ ᱯᱨᱟᱭ 60 ᱞᱚᱠᱷᱚ ᱟᱹᱫᱤᱵᱟᱹᱥᱤ ᱢᱮᱱᱟᱜ ᱠᱚᱣᱟ᱾ ᱧᱮᱞᱚᱜ ᱠᱟᱱᱟ, ᱟᱹᱫᱤᱵᱟᱹᱥᱤ ᱠᱚᱫᱚ ᱫᱷᱟᱹᱨᱛᱤ ᱡᱟᱠᱟᱛ ᱨᱮ ᱟᱹᱰᱤ ᱦᱟᱨᱠᱮᱛ ᱨᱮᱜᱮ ᱢᱮᱱᱟᱜ ᱠᱚᱣᱟ ᱟᱨ ᱢᱳᱣᱞᱤᱠ ᱚᱫᱷᱤᱠᱟᱨ ᱠᱷᱚᱱ ᱦᱚᱸᱠᱚ ᱵᱚᱧᱪᱤᱛᱚ ᱜᱮᱭᱟ᱾ ᱡᱚᱵᱚᱨᱫᱚᱥᱛᱤ ᱟᱹᱫᱤᱵᱟᱹᱥᱤ ᱠᱚᱣᱟᱜ ᱡᱟᱭᱜᱟ ᱡᱚᱢᱤ ᱨᱮᱡ, ᱱᱤᱡᱮᱨᱟᱜ ᱚᱲᱟᱜ ᱵᱷᱤᱴᱟᱹ ᱠᱷᱚᱱ ᱞᱟᱜᱟ ᱚᱪᱚ, ᱟᱹᱫᱤᱵᱟᱹᱥᱤ ᱛᱤᱨᱞᱟᱹ ᱪᱮᱛᱟᱱ ᱱᱟᱦᱟᱪᱟᱨ, ᱮᱢᱟᱱ ᱮᱢᱟᱱ ᱠᱟᱨᱚᱱ ᱠᱷᱟᱹᱛᱤᱨ ᱛᱮ ᱟᱹᱫᱤᱵᱟᱹᱥᱤ ᱠᱚᱫᱚ ᱵᱚᱛᱚᱨ ᱟᱨ ᱵᱚᱛᱚᱨ ᱨᱮᱜᱮ ᱠᱚ ᱛᱟᱦᱮᱱᱟ᱾ ᱟᱹᱫᱤᱵᱟᱹᱥᱤ ᱠᱚ ᱚᱨᱛᱷᱚᱱᱳᱭᱛᱤᱠ ᱚᱵᱚᱥᱛᱷᱟ ᱟᱹᱰᱤ ᱛᱮᱫ ᱜᱮ ᱵᱟᱝ ᱵᱷᱟᱜᱮᱭᱟ᱾ ᱵᱷᱮᱜᱟᱨ ᱵᱷᱮᱜᱟᱨ ᱯᱮᱥᱟ ᱥᱮ ᱠᱟᱹᱣᱰᱤ ᱟᱨᱡᱟᱣ ᱠᱟᱹᱢᱤ ᱠᱷᱚᱱ ᱩᱱᱠᱩ ᱫᱚ ᱫᱟᱱᱟᱝ ᱨᱮᱜᱮ ᱢᱮᱱᱟᱜ ᱠᱚᱣᱟ᱾ ᱥᱤᱠᱠᱷᱟ ᱥᱮ ᱥᱮᱪᱮᱫ ᱛᱮᱦᱚᱸ ᱠᱚ ᱛᱟᱭᱚᱢ ᱜᱮᱭᱟ᱾ ᱟᱸᱫᱷᱟ ᱯᱟᱹᱛᱭᱟᱹᱣ ᱟᱹᱫᱤᱵᱟᱹᱥᱤ ᱠᱚ ᱢᱩᱫᱽᱨᱮ ᱵᱟᱹᱲᱛᱤ ᱜᱮᱭᱟ᱾ ᱚᱱᱟ ᱠᱚ ᱱᱟᱱᱟ ᱦᱩᱱᱟᱹᱨ ᱠᱟᱨᱚᱱ ᱛᱮ ᱟᱹᱫᱤᱵᱟᱹᱥᱤ ᱠᱚᱣᱟᱜ ᱞᱟᱦᱟᱱᱛᱤ ᱫᱚ ᱵᱟᱝ ᱦᱩᱭᱩᱜ ᱠᱟᱱᱟ᱾ ᱟᱨᱦᱚᱸ ᱟᱹᱰᱤᱜᱟᱱ ᱟᱹᱫᱤᱵᱟᱹᱥᱤ ᱠᱚᱜᱮ ᱱᱤᱡᱮᱨᱟᱜ ᱡᱟᱱᱟᱢ ᱟᱲᱟᱝ ᱠᱚᱛᱮ ᱨᱚᱲ ᱨᱚᱯᱚᱲ ᱠᱚᱫᱚ ᱠᱚ ᱠᱚᱢ ᱟᱠᱟᱫᱟ᱾ ᱚᱱᱟᱛᱮ ᱩᱱᱠᱩ ᱨᱮᱱ ᱜᱤᱫᱽᱨᱟᱹ ᱯᱤᱫᱽᱨᱟᱹ ᱠᱚᱦᱚᱸ ᱩᱱᱠᱩᱣᱟᱜ ᱡᱟᱱᱟᱢ ᱟᱲᱟᱝ ᱵᱟᱝ ᱠᱚ ᱪᱮᱫ ᱮᱫᱟ᱾ ᱟᱵᱟᱨ ᱨᱮᱸᱜᱮᱡ ᱱᱟᱪᱟᱨ ᱠᱷᱟᱹᱛᱤᱨ ᱛᱮᱦᱚᱸ ᱟᱹᱰᱤᱜᱟᱱ ᱟᱹᱫᱤᱵᱟᱹᱥᱤ ᱠᱚᱜᱮ ᱱᱤᱡᱮᱨᱟᱜ ᱞᱟᱭᱼᱞᱟᱠᱪᱟᱨ ᱟᱨ ᱯᱟᱹᱞ ᱯᱚᱨᱚᱵᱽ ᱠᱚᱦᱚᱸ ᱢᱟᱱᱟᱣ ᱵᱟᱛᱟᱣ ᱠᱷᱚᱱ ᱠᱚ ᱵᱚᱧᱪᱤᱛᱚ ᱜᱮᱭᱟ᱾ ᱟᱹᱫᱤᱵᱟᱹᱥᱤ ᱠᱚᱣᱟᱜ ᱵᱷᱟᱥᱟ ᱥᱮ ᱯᱟᱹᱨᱥᱤ ᱨᱮᱭᱟᱜ ᱵᱮᱣᱦᱟᱨ ᱥᱤᱢᱤᱛᱚ ᱜᱮᱛᱮ ᱥᱚᱦᱚᱨ ᱵᱟᱡᱟᱨ ᱛᱮ ᱠᱟᱹᱢᱤ ᱱᱟᱞᱦᱟ ᱪᱟᱞᱟᱣ ᱟᱠᱟᱱ ᱟᱹᱫᱤᱵᱟᱹᱥᱤ ᱠᱚ ᱢᱩᱫᱽᱨᱮ ᱱᱤᱡᱮᱨᱟᱜ ᱡᱟᱱᱟᱢ ᱟᱲᱟᱝ ᱟᱨ ᱞᱟᱭᱼᱞᱟᱠᱪᱟᱨ ᱨᱮᱭᱟᱜ ᱵᱮᱣᱦᱟᱨ ᱠᱚᱦᱚᱸ ᱠᱚᱢ ᱜᱮᱭᱟ᱾ ᱚᱱᱠᱟᱜᱮ ᱟᱭᱢᱟ ᱠᱟᱨᱚᱱ ᱛᱮ ᱟᱹᱫᱤᱵᱟᱹᱥᱤ ᱠᱚᱣᱟᱜ ᱵᱷᱟᱥᱟ ᱟᱨ ᱞᱟᱭᱼᱞᱟᱠᱪᱟᱨ ᱠᱚᱦᱚᱸ ᱟᱫᱚᱜ ᱛᱮ ᱪᱟᱞᱟᱜ ᱠᱟᱱᱟ᱾ ᱱᱟᱦᱟᱜ ᱫᱚ ᱫᱷᱟᱹᱨᱛᱤ ᱡᱟᱠᱟᱛ ᱨᱮ ᱢᱟᱹᱱᱢᱤ ᱠᱚ 23ᱴᱤ ᱵᱷᱟᱥᱟ ᱥᱮ ᱯᱟᱹᱨᱥᱤ ᱪᱮᱛᱟᱱ ᱨᱮ ᱱᱤᱨᱵᱷᱚᱨ ᱢᱮᱱᱟᱜ ᱠᱚᱣᱟ᱾ 2680ᱴᱤ ᱟᱹᱫᱤᱵᱟᱹᱥᱤ ᱠᱚᱣᱟᱜ ᱵᱷᱟᱥᱟ ᱫᱚ ᱰᱮᱧᱡᱟᱨ ᱡᱳᱱ ᱨᱮ ᱢᱮᱱᱟᱜᱼᱟ, ᱡᱟᱦᱟᱸ ᱫᱚ ᱡᱟᱦᱟᱸ ᱵᱷᱟᱥᱟ ᱛᱮ ᱫᱷᱟᱹᱨᱛᱤ ᱡᱟᱠᱟᱛ ᱨᱮ 1000 ᱠᱷᱚᱱ ᱦᱚᱸ ᱠᱚᱢ ᱢᱟᱹᱱᱢᱤ ᱠᱚ ᱨᱚᱲᱟ, ᱚᱱᱟ ᱵᱷᱟᱥᱟ ᱫᱚ ᱰᱮᱧᱡᱟᱨ ᱡᱳᱱ ᱨᱮ ᱢᱮᱱᱟᱜᱼᱟ ᱢᱮᱱᱛᱮ ᱠᱚ ᱞᱮᱠᱷᱟᱭᱟ᱾ ᱢᱟᱱᱮ ᱫᱚ ᱚᱱᱟ ᱠᱚ ᱵᱷᱟᱥᱟ ᱫᱚ ᱟᱫᱚᱜ ᱦᱚᱨ ᱨᱮ ᱢᱮᱱᱟᱜᱼᱟ᱾ 1901 ᱠᱷᱚᱱ 2000 ᱥᱟᱞ ᱦᱟᱹᱵᱤᱡ ᱱᱤᱭᱟᱹ 100 ᱵᱚᱪᱷᱚᱨ ᱨᱮ 600ᱴᱤ ᱵᱷᱟᱥᱟ ᱥᱮ ᱯᱟᱹᱨᱥᱤ ᱫᱚ ᱟᱫ ᱩᱛᱟᱹᱨ ᱠᱟᱱᱟ᱾ ᱫᱷᱟᱹᱨᱛᱤ ᱡᱟᱠᱟᱛ ᱨᱮ ᱵᱷᱟᱥᱟ ᱟᱫᱚᱜ ᱨᱮᱭᱟᱜ ᱦᱟᱨ ᱯᱨᱚᱛᱤ 2 ᱦᱟᱯᱛᱟ ᱨᱮ ᱢᱤᱫᱴᱟᱝ᱾ ᱡᱩᱫᱤ ᱱᱚᱝᱠᱟ ᱜᱮ ᱵᱷᱟᱥᱟ ᱟᱫ ᱤᱫᱤᱜᱼᱟ, ᱛᱚᱵᱮ ᱫᱷᱟᱹᱨᱛᱤ ᱠᱷᱚᱱ ᱯᱨᱟᱭ 95% ᱵᱷᱟᱥᱟ ᱫᱚ ᱟᱫ ᱩᱛᱟᱹᱨᱚᱜᱼᱟ᱾ ᱨᱟᱥᱴᱨᱚᱯᱩᱧᱡᱚ 1982 ᱥᱟᱞ ᱨᱮ ᱯᱟᱹᱦᱤᱞ ᱟᱹᱫᱤᱵᱟᱹᱥᱤ ᱠᱚ ᱥᱤᱠᱨᱤᱛᱤ ᱮᱢᱟᱜ ᱠᱚ ᱛᱟᱦᱮᱸᱫ᱾ 1993 ᱥᱟᱞ ᱫᱚ ᱯᱟᱹᱦᱤᱞ ᱟᱹᱫᱤᱵᱟᱹᱥᱤ ᱵᱚᱨᱥᱚ ᱦᱤᱥᱟᱹᱵ ᱛᱮᱭ ᱪᱷᱟᱹᱴᱭᱟᱹᱨ ᱞᱮᱫᱟ᱾ 1994 ᱥᱟᱞ ᱨᱮᱭᱟᱜ 9 ᱟᱜᱚᱥᱴ ᱠᱷᱚᱱ ᱵᱤᱥᱥᱚ ᱟᱹᱫᱤᱵᱟᱹᱥᱤ ᱫᱤᱵᱚᱥ ᱥᱮ ᱡᱮᱜᱮᱛ ᱡᱟᱠᱟᱛ ᱟᱹᱫᱤᱵᱟᱹᱥᱤ ᱢᱟᱦᱟ ᱢᱟᱱᱟᱣ ᱵᱟᱛᱟᱣ ᱦᱩᱭᱩᱜ ᱮᱦᱚᱵ ᱞᱮᱱᱟ᱾ 1995 ᱠᱷᱚᱱ 2004 ᱥᱟᱞ ᱦᱟᱹᱵᱤᱡ ᱯᱟᱹᱦᱤᱞ ᱟᱨ 2005 ᱠᱷᱚᱱ 2014 ᱥᱟᱞ ᱦᱟᱹᱵᱤᱡ ᱫᱚ ᱫᱚᱥᱟᱨ ᱟᱹᱫᱤᱵᱟᱹᱥᱤ ᱫᱚᱥᱚᱠ ᱦᱤᱥᱟᱹᱵ ᱛᱮ ᱜᱷᱳᱥᱚᱱᱟ ᱦᱩᱭ ᱞᱮᱱᱟ᱾ 2019 ᱥᱟᱞ ᱫᱚ ᱨᱟᱥᱴᱨᱚᱯᱩᱧᱡᱚ ᱟᱱᱛᱚᱨᱡᱟᱛᱤᱠ ᱟᱹᱫᱤᱵᱟᱹᱥᱤ ᱵᱷᱟᱥᱟ ᱵᱚᱨᱥᱚ ᱦᱤᱥᱟᱹᱵ ᱛᱮᱭ ᱪᱷᱟᱹᱴᱭᱟᱹᱨ ᱞᱮᱫᱟ᱾ ᱫᱷᱟᱹᱨᱛᱤ ᱡᱟᱠᱟᱛ ᱨᱮᱱ ᱟᱹᱫᱤᱵᱟᱹᱥᱤ ᱠᱚᱣᱟᱜ ᱥᱟᱝᱥᱠᱨᱤᱛᱤᱠ ᱩᱯᱨᱩᱢ, ᱠᱷᱮᱛ ᱦᱟᱥᱟ ᱨᱮᱭᱟᱜ ᱚᱫᱷᱤᱠᱟᱨ, ᱯᱨᱟᱠᱨᱤᱛᱤᱠ ᱥᱚᱢᱯᱚᱫ ᱨᱮᱭᱟᱜ ᱚᱫᱷᱤᱠᱟᱨ ᱟᱨ ᱱᱟᱜᱚᱨᱤᱠ ᱢᱚᱨᱡᱟᱫᱟ ᱥᱤᱠᱨᱤᱛᱤ ᱥᱟᱶ ᱮᱢᱟᱱ ᱫᱟᱹᱵᱤ ᱠᱚ ᱟᱱᱛᱮ ᱡᱮᱜᱮᱛ ᱡᱟᱠᱟᱛ ᱟᱹᱫᱤᱵᱟᱹᱥᱤ ᱢᱟᱦᱟ ᱥᱮ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱵᱟᱛᱟᱣ ᱯᱟᱞᱟᱣ ᱦᱩᱭᱩᱜᱼᱟ᱾ 9 ᱟᱜᱚᱥᱴ ᱫᱚ ᱫᱷᱟᱹᱨᱛᱤ ᱡᱟᱠᱟᱛ ᱨᱮ ᱢᱟᱱᱟᱣ ᱵᱟᱛᱟᱜ ᱠᱟᱱ ᱢᱤᱫᱴᱟᱝ ᱟᱱᱛᱚᱨᱡᱟᱛᱤᱠ ᱫᱤᱵᱚᱥ ᱥᱮ ᱢᱟᱦᱟ ᱠᱟᱱᱟ᱾ ᱥᱚᱨᱠᱟᱨᱟᱜ ᱱᱚᱡᱚᱨ ᱟᱹᱫᱤᱵᱟᱹᱥᱤ ᱠᱚ ᱪᱮᱛᱟᱱ ᱟᱹᱜᱩᱭ ᱞᱟᱹᱜᱤᱫ ᱟᱨ ᱟᱹᱫᱤᱵᱟᱹᱥᱤ ᱠᱚ ᱢᱩᱫᱽᱨᱮ ᱱᱤᱡᱮᱨᱟᱜ ᱥᱚᱝᱥᱠᱨᱤᱛᱤ ᱯᱨᱚᱛᱤ ᱥᱚᱪᱮᱛᱚᱱᱚᱛᱟ ᱯᱟᱥᱱᱟᱣ ᱞᱟᱹᱜᱤᱫ ᱡᱮᱜᱮᱛ ᱡᱟᱠᱟᱛ ᱟᱹᱫᱤᱵᱟᱹᱥᱤ ᱢᱟᱦᱟ ᱥᱮ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱵᱟᱛᱟᱣ ᱫᱚ ᱮᱠᱟᱞ ᱞᱟᱹᱠᱛᱤ ᱜᱮᱭᱟ᱾